ᱠᱚ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ, ᱪᱮᱫᱟᱜ ᱥᱮ ᱱᱤᱭᱟᱹ ᱵᱷᱤᱰᱤᱭᱳ ᱨᱮ ᱠᱩᱪ ᱚᱱᱠᱟᱱ ᱠᱷᱟᱥ ᱢᱳᱴᱤᱵᱷᱮᱥᱚᱱᱟᱞ ᱟᱨ ᱫᱚᱨᱫᱽᱱᱟᱠ ᱮᱞᱵᱟᱢ ᱵᱷᱤᱰᱤᱭᱳ ᱥᱮᱨᱮᱧ ᱠᱟᱱᱟ, ᱡᱟᱦᱟᱸ ᱫᱚ ᱟᱯᱮ ᱵᱷᱤᱰᱤᱭᱳ ᱯᱮ ᱧᱮᱞ ᱠᱷᱟᱱ ᱜᱮ ᱯᱟᱛᱟ ᱪᱟᱞᱟᱜᱼᱟ᱾ ᱳᱠᱮ, ᱛᱚ ᱩᱱᱤ ᱯᱮᱲᱟ ᱠᱩᱲᱤ ᱟᱨ ᱜᱤᱫᱽᱨᱟᱹ ᱚᱲᱟᱜ ᱨᱮ ᱵᱟᱹᱱᱩᱜ ᱠᱤᱱ ᱜᱮᱭᱟ, ᱚᱠᱟ ᱛᱮᱪᱚᱝ ᱠᱤᱱ ᱪᱟᱞᱟᱣ ᱮᱱᱟ᱾ ᱫᱟᱫᱟ, ᱫᱟᱫᱟ, ᱩᱱᱤ ᱫᱚ ᱤᱧ ᱨᱮᱱ ᱜᱟᱛᱮ ᱠᱩᱲᱤ ᱠᱟᱱᱟ᱾ ᱫᱟᱭᱟ ᱠᱟᱛᱮ ᱫᱟᱜ ᱫᱚ ᱡᱟᱦᱟᱸ ᱠᱚᱨᱮ ᱧᱟᱢ ᱠᱮᱭᱟ, ᱫᱟᱫᱟ, ᱧᱟᱢ ᱠᱚᱭᱟ᱾ ᱫᱤᱥᱟᱹᱭᱮᱫ ᱠᱟᱱ ᱜᱮᱭᱟᱢ ᱵᱟᱡᱟᱨ ᱨᱮ ᱯᱮᱲᱟ ᱥᱟᱵᱚᱱ ᱧᱩ ᱞᱮᱫᱟ᱾ ᱧᱟᱢ ᱠᱚᱭᱟ᱾ ᱪᱟᱞᱟᱣ ᱦᱚᱪᱚ ᱜᱮ ᱩᱱᱤ᱾ ᱩᱱᱤ ᱪᱟᱞᱟᱣᱮᱱ ᱛᱮᱫᱚ ᱤᱧ ᱪᱮᱫ ᱫᱩᱠ ᱜᱮ ᱵᱟᱹᱧ ᱟᱹᱭᱠᱟᱹᱣ ᱮᱫᱟ᱾ ᱟᱢ ᱢᱤᱫᱴᱮᱡ ᱮᱴᱟᱜ ᱦᱚᱲ ᱞᱟᱹᱜᱤᱫ ᱟᱢᱟᱜ ᱢᱮᱫ ᱫᱟᱜ ᱫᱚ ᱪᱮᱫᱟᱜ ᱮᱢ ᱡᱚᱨᱚᱭᱟ? ᱪᱮᱫ ᱤᱧ ᱵᱟᱢ ᱫᱩᱞᱟᱹᱲᱤᱧ ᱠᱟᱱᱟ ᱥᱮ ᱪᱮᱫ? ᱚᱱᱟ ᱛᱮᱢ ᱨᱟᱜ ᱮᱫᱟ? ᱤᱧ ᱢᱟ ᱟᱢ ᱵᱮᱜᱚᱨ ᱢᱟ ᱡᱤᱣᱮᱫ ᱦᱚᱸ ᱵᱟᱹᱧ ᱵᱟᱲᱟᱭᱟ᱾ ᱟᱨ ᱢᱮᱱᱠᱷᱟᱱ ᱩᱱᱤ ᱜᱤᱫᱽᱨᱟᱹ ᱟᱨ ᱟᱡ ᱜᱚᱜᱚ ᱫᱚ ᱪᱮᱫ ᱠᱤᱱ ᱵᱟᱹᱲᱤᱡ ᱟᱠᱟᱫᱼᱟ? ᱩᱱᱤ ᱜᱤᱫᱽᱨᱟᱹ ᱫᱚ? ᱦᱮᱸ, ᱦᱮᱸ, ᱩᱱᱤ ᱜᱤᱫᱽᱨᱟᱹ ᱟᱡ ᱵᱟᱵᱟ ᱫᱚ ᱤᱧ ᱠᱟᱱ ᱜᱮ᱾ ᱪᱮᱫ? ᱩᱱᱤ ᱜᱤᱫᱽᱨᱟᱹ ᱟᱡ ᱵᱟᱵᱟ ᱫᱚ ᱟᱢ ᱠᱟᱱᱟ? ᱪᱮᱫᱟᱜ? ᱪᱮᱫᱟᱜ ᱱᱚᱝᱠᱟᱢ ᱠᱟᱹᱢᱤ ᱠᱮᱫᱟ? ᱪᱮᱫᱟᱜ ᱟᱢ ᱫᱚ ᱩᱱᱤ ᱠᱩᱲᱤ ᱟᱨ ᱤᱧᱟᱹᱜ ᱡᱤᱵᱚᱱ ᱫᱚ ᱪᱮᱫᱟᱜ ᱮᱢ ᱵᱟᱹᱲᱤᱡ ᱠᱮᱫᱟ? ᱪᱮᱫ ᱫᱩᱞᱟᱹᱲ ᱫᱚ ᱟᱢ ᱫᱚ ᱢᱟᱡᱟᱠ ᱮᱢ ᱵᱩᱡᱷᱟᱹᱣ ᱠᱮᱫᱟ? ᱟᱢ ᱥᱚᱸᱜᱮ ᱠᱟᱛᱷᱟ ᱜᱮ ᱵᱮᱠᱟᱨ ᱜᱮᱭᱟ᱾ ᱥᱳ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱛᱤᱱᱟᱹᱜ ᱫᱚᱨᱫᱽᱱᱟᱠ, ᱛᱤᱱᱟᱹᱜ ᱢᱳᱴᱤᱵᱷᱮᱥᱚᱱ ᱟᱨ ᱛᱤᱱᱟᱹᱜ ᱦᱟᱴᱠᱮ ᱮᱠ ᱯᱭᱟᱨ ᱟᱨ ᱫᱩᱞᱟᱹᱲ ᱠᱚᱲᱟ ᱠᱩᱲᱤ ᱠᱚ ᱞᱟᱹᱜᱤᱫ ᱫᱚ ᱥᱮ ᱵᱟᱝ? ᱛᱚ ᱚᱱᱠᱟᱱ ᱠᱚᱲᱟ ᱠᱩᱲᱤ ᱠᱚ ᱨᱤᱠᱩᱭᱮᱥᱴ ᱠᱟᱱᱟ, ᱡᱟᱦᱟᱸᱴᱟᱜ ᱯᱮ ᱧᱮᱞᱮᱫ ᱠᱟᱱ, ᱪᱟᱦᱮ ᱠᱚᱲᱟ ᱯᱮ ᱧᱮᱞᱮᱫ ᱠᱟᱱ, ᱪᱟᱦᱮ ᱠᱩᱲᱤ ᱯᱮ ᱧᱮᱞᱮᱫ ᱠᱟᱱ, ᱟᱯᱮ ᱡᱚᱛᱚ ᱠᱚ ᱨᱤᱠᱩᱭᱮᱥᱴ ᱠᱟᱱᱟ, ᱟᱜᱟᱨ ᱟᱢᱨᱮᱱ ᱵᱟᱹᱦᱩ ᱢᱮᱱᱟᱭ ᱠᱷᱟᱡ ᱭᱟ ᱯᱷᱤᱨ ᱡᱟᱶᱟᱭ ᱢᱮᱱᱟᱭ ᱠᱷᱟᱡ, ᱛᱚ ᱯᱞᱤᱡᱽ ᱟᱢ ᱫᱚ ᱮᱴᱟᱜ ᱠᱩᱲᱤ ᱥᱟᱶ ᱭᱟ ᱯᱷᱤᱨ ᱮᱴᱟᱜ ᱠᱚᱲᱟ ᱥᱟᱶ ᱫᱚ ᱟᱞᱚᱢ ᱫᱩᱞᱟᱹᱲ᱾ ᱪᱮᱫᱟᱜ ᱥᱮ ᱜᱟᱛᱮ ᱠᱚ, ᱯᱭᱟᱨ ᱫᱚ ᱢᱟᱡᱟᱠ ᱫᱚ ᱵᱟᱝ ᱠᱟᱱᱟ ᱭᱟᱨ, ᱟᱨ ᱵᱟᱯᱞᱟ ᱦᱚᱸ ᱠᱳᱭ ᱢᱟᱡᱟᱠ ᱫᱚ ᱵᱟᱝ ᱠᱟᱱᱟ᱾ ᱪᱮᱫᱟᱜ ᱥᱮ ᱱᱤᱭᱟᱹ ᱵᱷᱤᱰᱤᱭᱳ ᱨᱮᱯᱮ ᱧᱮᱞ ᱠᱮᱫ ᱜᱮᱭᱟ, ᱡᱟᱦᱟᱸ ᱫᱚ ᱞᱟᱦᱟ ᱨᱮᱱ ᱟᱡ ᱨᱮᱱ ᱵᱟᱹᱦᱩ ᱠᱩᱲᱤ ᱢᱮᱱᱟᱭ ᱛᱩᱞᱩᱡ ᱮᱴᱟᱜ ᱜᱟᱨᱞᱯᱷᱨᱮᱱᱰ ᱵᱮᱱᱟᱣ ᱠᱮᱫᱮᱭᱟ, ᱟᱨ ᱩᱱᱤ ᱦᱚᱸ ᱵᱟᱭ ᱫᱚᱦᱚ ᱞᱮᱫᱮᱭᱟ, ᱜᱤᱫᱽᱨᱟᱹ ᱦᱩᱭ ᱠᱟᱛᱮ ᱤᱠᱟᱹ ᱠᱮᱫᱮᱭᱟ, ᱟᱨ ᱟᱡ ᱨᱮᱱ ᱵᱟᱹᱦᱩ ᱠᱩᱲᱤ ᱨᱮᱱ ᱜᱤᱫᱽᱨᱟᱹ ᱵᱟᱹᱱᱩᱭᱟ, ᱩᱱᱤ ᱦᱚᱸᱭ ᱫᱟᱹᱲ ᱵᱟᱹᱜᱤ ᱦᱚᱴᱚ ᱟᱫᱮᱭᱟ᱾ ᱛᱚ ᱵᱟᱱᱟᱨ ᱥᱮᱫ ᱠᱷᱚᱱ ᱯᱷᱟᱸᱠ ᱨᱮ ᱩᱱᱤ ᱠᱚᱲᱟᱭ ᱛᱟᱦᱮᱱ ᱠᱟᱱᱟ ᱥᱮ ᱵᱟᱝ? ᱛᱚ ᱟᱵᱚ ᱨᱤᱭᱮᱞ ᱨᱮ ᱥᱟᱹᱨᱤ ᱜᱮᱵᱚᱱ ᱧᱮᱞᱮᱫ ᱠᱟᱱ ᱜᱮᱭᱟ ᱜᱷᱚᱴᱚᱱᱟ ᱱᱮᱛᱟᱨ, ᱡᱟᱦᱟᱸᱭ ᱫᱚ ᱵᱟᱨᱭᱟ ᱯᱮᱭᱟ ᱜᱤᱫᱽᱨᱟᱹ ᱮᱸᱜᱟᱛ ᱵᱟᱞᱟ ᱦᱚᱸ ᱠᱩᱲᱤ ᱦᱮᱱᱟᱜ ᱠᱚᱣᱟ, ᱩᱱᱠᱩ ᱟᱠᱚᱨᱮᱱ ᱡᱟᱶᱟᱭ ᱤᱠᱟᱹ ᱠᱟᱛᱮ ᱮᱴᱟᱜ ᱠᱚᱲᱟ ᱥᱟᱶ ᱠᱚ ᱟᱺᱜᱤᱨᱚᱜ ᱠᱟᱱᱟ᱾ ᱟᱨ ᱥᱟᱶᱛᱮ ᱡᱟᱦᱟᱸᱭ ᱨᱮᱱ ᱠᱚᱲᱟ ᱨᱮᱱ ᱦᱚᱸ ᱵᱟᱨᱭᱟ ᱯᱮᱭᱟ ᱭᱟ ᱯᱷᱤᱨ ᱜᱤᱫᱽᱨᱟᱹ ᱯᱩᱛᱨᱟᱹ ᱵᱟᱹᱱᱩᱜ ᱠᱚ ᱛᱟᱠᱚ, ᱭᱟ ᱯᱷᱤᱨ ᱢᱮᱱᱟᱜ ᱠᱚ ᱛᱮᱦᱚᱸ ᱨᱮᱦᱚᱸ ᱮᱴᱟᱜ ᱠᱩᱲᱤ ᱥᱟᱶ ᱠᱚ ᱫᱩᱞᱟᱹᱲ ᱫᱩᱞᱩᱵᱚᱜ ᱠᱟᱱᱟ ᱟᱨ ᱛᱟᱞᱟ ᱴᱟᱺᱰᱤ ᱨᱮᱠᱚ ᱛᱟᱦᱮᱱ ᱠᱟᱱᱟ ᱟᱠᱚᱨᱮᱱ ᱯᱨᱮᱢᱤᱠᱟ ᱭᱟ ᱯᱷᱤᱨ ᱟᱠᱚᱨᱮᱱ ᱚᱲᱟᱜ ᱨᱮᱱ ᱡᱟᱦᱟᱸᱭ ᱵᱟᱯᱞᱟ ᱟᱹᱜᱩ ᱠᱟᱛᱮ ᱩᱱᱤ ᱫᱚ᱾ ᱛᱚ ᱩᱱ ᱜᱷᱟᱹᱲᱤᱡ ᱫᱚ ᱡᱚᱛᱚ ᱦᱚᱲ ᱜᱮ ᱛᱟᱠᱞᱤᱯ ᱟᱨ ᱫᱚᱨᱚᱫ ᱟᱹᱭᱠᱟᱹᱜᱼᱟ ᱭᱟᱨ ᱵᱷᱟᱭ᱾ ᱟᱜᱟᱨ ᱟᱢᱨᱮᱱ ᱡᱟᱦᱟᱸᱭ ᱥᱟᱪᱪᱟ ᱯᱨᱮᱢ ᱠᱟᱫᱮᱭᱟᱢ ᱟᱨ ᱩᱱᱤ ᱜᱮ ᱟᱢ ᱫᱷᱳᱠᱟᱭ ᱮᱢᱟᱢᱟ, ᱞᱟᱥᱴ ᱨᱮ ᱵᱟᱭ ᱫᱚᱦᱚ ᱢᱮᱭᱟ, ᱟᱢ ᱥᱟᱶ ᱥᱟᱱᱟᱢ ᱠᱩᱪ ᱚᱱᱮ ᱠᱚ ᱢᱮᱱᱟ ᱤᱡᱽᱡᱚᱛ ᱵᱮ ᱤᱡᱽᱡᱚᱛ ᱥᱟᱱᱟᱢ ᱟᱹᱠᱷᱨᱤᱧ ᱪᱟᱵᱟ ᱠᱟᱛᱮ ᱫᱩᱱᱤᱭᱟᱹ ᱨᱮᱱ ᱦᱚᱲ ᱠᱚ ᱵᱟᱲᱟᱭ ᱪᱟᱵᱟ ᱠᱮᱫ ᱢᱮᱭᱟ ᱟᱨ ᱩᱱᱤ ᱵᱟᱭ ᱫᱚᱦᱚ ᱢᱮᱭᱟ, ᱛᱚ ᱩᱱ ᱜᱷᱟᱹᱲᱤᱡ ᱛᱤᱱᱟᱹᱜ ᱢᱩᱥᱠᱤᱞ ᱟᱹᱭᱠᱟᱹᱜᱼᱟ ᱫᱤᱞ ᱨᱮ ᱥᱮ ᱵᱟᱝ? ᱛᱚ ᱯᱞᱤᱡᱽ ᱡᱚᱛᱚ ᱠᱚᱲᱟ ᱠᱩᱲᱤ ᱠᱚ ᱨᱤᱠᱩᱭᱮᱥᱴ ᱮᱱᱟ, ᱚᱱᱠᱟ ᱜᱟᱹᱞᱛᱤ ᱟᱞᱚᱯᱮ ᱠᱟᱹᱢᱤᱭᱟ ᱡᱟᱦᱟᱸ ᱫᱚ ᱯᱭᱟᱨ ᱫᱚ ᱢᱟᱡᱟᱠ ᱫᱚ ᱟᱞᱚᱯᱮ ᱵᱮᱱᱟᱣ ᱛᱟᱵᱚᱱᱟ᱾ ᱜᱟᱛᱮ ᱠᱚ, ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱮᱫᱟ ᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱡᱚ ᱨᱤᱭᱮᱞ ᱨᱮ ᱜᱷᱚᱴᱚᱱᱟ ᱦᱩᱭᱩᱜ ᱠᱟᱱᱟ ᱚᱱᱟ ᱵᱚᱱ ᱥᱩᱫᱷᱟᱹᱨ ᱫᱟᱲᱮᱭᱟᱜ ᱟᱨ ᱵᱚᱱ ᱵᱟᱧᱪᱟᱣ ᱫᱟᱲᱮᱭᱟᱜ ᱟᱨ ᱚᱱᱠᱟ ᱟᱞᱚᱯᱮ ᱠᱟᱹᱢᱤ ᱠᱷᱟᱹᱛᱤᱨ ᱛᱮ᱾ ᱞᱮᱠᱤᱱ ᱦᱚᱲ ᱢᱟ ᱱᱤᱭᱟᱹ ᱠᱚ ᱵᱷᱤᱰᱤᱭᱳ ᱧᱮᱞ ᱠᱟᱛᱮ ᱠᱚ ᱫᱤᱣᱟᱱᱟᱜ ᱠᱟᱱᱟ ᱟᱨ ᱠᱚ ᱯᱟᱜᱽᱞᱟᱜ ᱠᱟᱱᱟ ᱟᱨ ᱨᱤᱭᱮᱞ ᱨᱮᱠᱚ ᱠᱟᱹᱢᱤᱭᱮᱫ ᱠᱟᱱᱟ᱾ ᱟᱨ ᱡᱟᱦᱟᱸᱭ ᱵᱷᱤᱰᱤᱭᱳ ᱠᱚ ᱵᱮᱱᱟᱣ ᱠᱟᱫᱟ ᱩᱱᱠᱩ ᱫᱚ ᱵᱷᱤᱰᱤᱭᱳ ᱠᱮ ᱢᱟᱫᱷᱭᱚᱢ ᱛᱮ ᱟᱵᱚ ᱥᱟᱸᱫᱮᱥ ᱠᱚ ᱮᱢᱟ ᱠᱟᱱᱟ, ᱛᱚ ᱯᱞᱤᱡᱽ ᱫᱤᱥᱚᱢ ᱨᱮᱱ ᱦᱚᱲ ᱱᱤᱝᱠᱟ ᱟᱞᱚᱯᱮ ᱠᱟᱹᱢᱤᱭᱟ, ᱪᱮᱫᱟᱜ ᱥᱮ ᱩᱱᱠᱩ ᱫᱚ ᱦᱮᱡ ᱦᱮᱡ ᱛᱮᱫᱚ ᱵᱟᱠᱚ ᱞᱟᱹᱭ ᱥᱚᱫᱚᱨ ᱫᱟᱲᱮᱭᱟᱵᱚᱱᱟ ᱠᱤ ᱵᱚᱭᱦᱟ ᱱᱤᱝᱠᱟᱹ ᱫᱚ ᱟᱞᱚᱯᱮ ᱠᱟᱹᱢᱤᱭᱟ᱾ ᱟᱨ ᱠᱚ ᱞᱟᱹᱭ ᱥᱚᱫᱚᱨ ᱵᱚᱱ ᱨᱮᱦᱚᱸ ᱟᱵᱚ ᱞᱩᱛᱩᱨ ᱵᱚᱱ ᱟᱸᱡᱚᱢᱟ ᱟᱨ ᱱᱤᱭᱟᱹ ᱥᱮᱫ ᱵᱚᱱ ᱩᱰᱩᱝᱟ ᱟᱨ ᱫᱤᱢᱟᱜᱽ ᱨᱮ ᱵᱟᱵᱚᱱ ᱫᱚᱦᱚ ᱫᱟᱲᱮᱭᱟᱜᱼᱟ ᱟᱨ ᱫᱤᱞ ᱨᱮ ᱵᱟᱵᱚᱱ ᱵᱤᱥᱣᱟᱥ ᱫᱟᱲᱮᱭᱟᱜᱼᱟ ᱥᱮ ᱵᱟᱝ? ᱪᱮᱫᱟᱜ ᱥᱮ ᱯᱭᱟᱨ ᱚᱱᱠᱟᱱ ᱪᱤᱡᱽ ᱠᱟᱱᱟ ᱠᱤ ᱠᱟᱹᱦᱤ ᱱᱟ ᱠᱟᱹᱦᱤ ᱦᱩᱭᱩᱜ ᱠᱟᱱᱟ ᱡᱟᱦᱟᱸ ᱥᱟᱛᱮ, ᱳᱠᱮ? ᱛᱚ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱤ ᱨᱤᱠᱩᱭᱮᱥᱴ ᱠᱟᱱᱟ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱫᱟ, ᱤᱥᱤᱞᱤᱭᱮ ᱠᱤᱭᱩᱸᱠᱤ ᱜᱟᱛᱮ ᱠᱚ, ᱛᱷᱚᱲᱟ ᱥᱟ ᱵᱷᱤᱰᱤᱭᱳ ᱵᱟᱹᱧ ᱤᱭᱩᱡᱽ ᱞᱮᱠᱷᱟᱡ ᱞᱟᱢᱵᱟ ᱧᱚᱜ ᱛᱚ ᱯᱟᱵᱽᱞᱤᱠ ᱪᱤᱠᱟᱹᱧ ᱥᱟᱢᱡᱷᱟᱣ ᱫᱟᱲᱮᱭᱟᱠᱚᱣᱟ᱾ ᱟᱜᱟᱨ ᱡᱟᱦᱟᱱᱟᱜ ᱠᱟᱹᱴᱤᱡ ᱥᱚᱢᱚᱥᱥᱟ ᱯᱨᱚᱵᱞᱮᱢ ᱟᱹᱭᱠᱟᱹᱣ ᱠᱷᱟᱡ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱟᱱᱫᱟᱨ ᱤᱧ ᱰᱤᱞᱤᱴ ᱠᱟᱛᱟᱢᱟ, okay? Thank you so much, so much.